ᱮᱠᱪᱩᱭᱮᱞᱤ ᱟᱹᱵᱤᱱ ᱠᱷᱟᱹᱛᱤᱨ ᱛᱮᱜᱮ ᱦᱮᱡ ᱦᱩᱭ ᱠᱟᱱᱟ ᱟᱹᱛᱩ ᱠᱷᱚᱱ ᱫᱚ᱾ ᱟᱨ ᱢᱟᱱᱟ ᱢᱟᱱᱟ ᱠᱚᱫᱚ ᱟᱞᱮᱭᱟᱜ ᱫᱚ ᱨᱟᱹᱥᱠᱟᱹ ᱫᱚ ᱵᱟᱹᱱᱩᱜ᱾ ᱟᱪᱪᱷᱟ, ᱱᱤᱛᱚᱜ ᱞᱮ ᱪᱟᱞᱟᱜ ᱠᱟᱱᱟ ᱤᱧ ᱟᱭᱳᱣᱟᱜ ᱢᱟᱢᱟ ᱚᱲᱟᱜ᱾ ᱛᱚ ᱭᱟ, ᱱᱚᱣᱟ ᱫᱚ ᱦᱟᱲᱟᱢ ᱦᱚᱲ ᱞᱮᱠᱟ ᱧᱮᱞᱚᱜ ᱠᱟᱱᱟ, ᱮᱴᱟᱜᱟᱜ ᱩᱰᱩᱠ ᱢᱮᱥᱮ᱾ ᱚᱱᱮ ᱜᱟᱱᱫᱤ ᱤᱭᱟᱹ ᱵᱤᱱᱟᱹ ᱠᱟᱞᱟᱨ ᱵᱟᱞᱟ᱾ ᱦᱳᱭ᱾ ᱛᱚ ᱱᱚᱣᱟᱴᱟᱜ ᱡᱟᱢᱟᱧ ᱦᱚᱨᱚᱜ ᱞᱮᱫ ᱛᱟᱦᱮᱱᱟ, ᱛᱚ ᱤᱧ ᱵᱚᱲᱚᱭ ᱢᱮᱛᱟᱫᱤᱧᱟ, ᱱᱚᱣᱟ ᱛᱮᱫᱚ ᱦᱟᱲᱟᱢ ᱦᱚᱲ ᱞᱮᱠᱟᱢ ᱧᱮᱞᱚᱜ ᱠᱟᱱᱟ᱾ ᱞᱮᱠᱤᱱ ᱱᱩᱠᱤᱱ ᱵᱟᱨ ᱦᱚᱲ ᱢᱮᱱᱟᱜ ᱠᱤᱱᱟ, ᱤᱧ ᱱᱚᱛᱮ ᱨᱮ ᱤᱧ ᱵᱟᱹᱦᱩ ᱢᱮᱱᱟᱭᱟ, ᱱᱚᱛᱮ ᱨᱮ ᱤᱧ ᱟᱭᱳ ᱢᱮᱱᱟᱭᱟ᱾ ᱱᱩᱠᱤᱱ ᱢᱤᱛᱟᱹᱧ ᱠᱟᱱᱟ ᱠᱤ ᱟᱹᱰᱤ ᱪᱮᱦᱨᱟᱢ ᱧᱮᱞᱚᱜ ᱠᱟᱱᱟ, ᱞᱮᱠᱤᱱ ᱤᱧ ᱵᱚᱲᱚᱭ ᱞᱟᱹᱭᱟ ᱠᱤ ᱱᱚᱣᱟ ᱛᱮᱫᱚ ᱪᱮᱦᱨᱟ ᱫᱷᱟᱨᱟ ᱵᱟᱢ ᱧᱮᱞᱚᱜ ᱠᱟᱱᱟ, ᱵᱷᱟᱹᱜᱤ ᱫᱷᱟᱨᱟ ᱰᱨᱮᱥ ᱦᱚᱨᱚᱜ ᱢᱮ᱾ ᱪᱤᱠᱟᱹᱛᱮ ᱟᱢ ᱟᱭᱳᱣᱟᱜ ᱢᱟᱢᱟ ᱚᱲᱟᱜ ᱵᱚᱱ ᱪᱟᱞᱟᱜ ᱠᱟᱱᱟ, ᱛᱚ ᱟᱹᱛᱩ ᱨᱮ ᱠᱟᱱᱟ, ᱠᱩᱞᱦᱤ ᱢᱩᱪᱟᱹᱫ ᱨᱮ ᱢᱮᱱᱟᱜᱼᱟ᱾ ᱛᱚ ᱠᱷᱟᱹᱞᱤ ᱯᱟᱨᱴᱤ ᱡᱚᱢ ᱞᱮ ᱪᱟᱞᱟᱜ ᱠᱟᱱᱟ᱾ ᱱᱩᱠᱤᱱ ᱫᱚ ᱞᱟᱦᱟ ᱨᱮᱠᱤᱱ ᱪᱟᱞᱟᱣ ᱞᱮᱱ ᱛᱟᱦᱮᱱᱟ, ᱚᱱᱟᱛᱮ ᱱᱚᱣᱟ ᱥᱟᱹᱲᱤ ᱠᱚᱠᱚ ᱮᱢ ᱟᱠᱟᱫ ᱠᱤᱱᱟ᱾ ᱦᱮᱡ ᱠᱟᱛᱮ ᱱᱚᱰᱮ ᱵᱟᱸᱫᱮ ᱠᱟᱛᱮ ᱟᱨᱦᱚᱸ ᱢᱤᱫ ᱫᱷᱟᱣ ᱞᱮ ᱪᱟᱞᱟᱜ ᱞᱟᱹᱜᱤᱫ ᱦᱟᱸᱜ᱾ ᱛᱚ ᱤᱧ ᱦᱚᱸ ᱱᱚᱣᱟ ᱡᱟᱢᱟ ᱠᱚᱧ ᱦᱚᱨᱚᱜ ᱞᱟᱹᱜᱤᱫ ᱟᱨ ᱱᱟᱹᱠᱤᱡ ᱦᱚᱸ ᱵᱟᱹᱧ ᱱᱟᱹᱠᱤᱡ ᱠᱟᱱᱟ᱾ ᱟᱨ ᱛᱮᱦᱮᱧ ᱵᱷᱟᱜᱮ ᱨᱮᱭᱟᱜ ᱠᱟᱛᱷᱟ ᱚᱱᱟ ᱠᱟᱱᱟ ᱠᱤ ᱱᱤᱛᱚᱜ ᱱᱟ ᱡᱟᱥᱴ ᱞᱟᱭᱤᱱ ᱦᱤᱡᱩᱜ ᱠᱟᱱ ᱛᱟᱦᱮᱱᱟ᱾ ᱤᱧ ᱢᱚᱱᱮᱭᱮᱫ ᱛᱟᱦᱮᱱᱟᱹᱧ ᱵᱞᱚᱜ ᱵᱮᱱᱟᱣᱟᱹᱧ ᱥᱮ ᱵᱟᱹᱧ ᱵᱮᱱᱟᱣᱟ, ᱪᱤᱠᱟᱹᱛᱮ ᱞᱟᱭᱤᱱ ᱠᱚᱦᱚᱸ ᱛᱚ ᱵᱟᱝ ᱛᱟᱦᱮᱸ ᱠᱟᱱᱟ᱾ ᱛᱚ ᱞᱚᱜᱚᱱ ᱫᱷᱟᱨᱟ ᱨᱮᱰᱤ ᱦᱩᱭ ᱞᱮᱱᱜᱮ, ᱤᱱᱟᱹ ᱯᱚᱨᱮ ᱪᱟᱞᱟᱣ ᱦᱩᱭᱩᱜᱼᱟ᱾ ᱦᱳᱭ᱾ ᱛᱚ ᱚᱱᱛᱮ ᱨᱮ ᱤᱧ ᱟᱭᱳ᱾ ᱠᱟᱛᱷᱟ ᱱᱤᱭᱟᱹ ᱢᱮᱱᱟᱜᱼᱟ ᱠᱤ ᱱᱩᱭ ᱟᱹᱰᱤ ᱡᱷᱟᱹᱞ ᱫᱷᱟᱨᱟᱭ ᱥᱤᱸᱫᱩᱨᱚᱜᱼᱟ, ᱧᱮᱞᱮ ᱯᱮ᱾ ᱢᱟ, ᱢᱟ, ᱱᱚᱰᱮ᱾ ᱦᱳᱭ, ᱢᱟᱱᱮ ᱠᱤ ᱟᱹᱰᱤ ᱜᱟᱱ ᱚᱱᱠᱟ ᱵᱟᱹᱦᱩ ᱠᱩᱲᱤ ᱢᱮᱱᱟᱜ ᱠᱚᱣᱟ ᱡᱮ ᱠᱤ ᱟᱹᱰᱤ ᱠᱟᱹᱡ ᱛᱟᱞᱟᱝ ᱠᱚ ᱥᱤᱸᱫᱩᱨᱚᱜᱼᱟ, ᱥᱟᱹᱨᱤ ᱥᱮ ᱵᱟᱝᱟ? ᱞᱟᱹᱭ ᱢᱮᱥᱮ᱾ ᱦᱮᱸ? ᱦᱳᱭ᱾ ᱢᱟᱱᱮ ᱚᱱᱟᱴᱟᱜ ᱠᱟᱛᱷᱟ ᱚᱱᱮ ᱴᱷᱤᱠᱤᱧ ᱴᱷᱤᱠᱟᱹᱭ ᱛᱟᱢᱟ, ᱢᱟᱱᱮ ᱚᱱᱟ ᱟᱹᱰᱤ ᱡᱷᱟᱹᱞᱮᱢ ᱥᱤᱸᱫᱩᱨᱚᱜᱼᱟ ᱵᱟᱝᱟ? ᱦᱳᱭ, ᱤᱱᱟᱹᱜ ᱜᱮ, ᱤᱱᱟᱹᱜ ᱜᱮ ᱥᱴᱟᱭᱤᱞ ᱢᱟ ᱠᱩᱲᱤ ᱞᱮᱠᱟ᱾ ᱟᱢ ᱞᱮᱠᱟ ᱫᱚ ᱵᱟᱝ ᱜᱮ ᱡᱮ 3 ᱜᱷᱚᱱᱴᱟ ᱠᱷᱚᱱᱤᱧ ᱥᱟᱡᱟᱜ ᱠᱟᱱᱟ᱾ ᱮᱱᱟᱝ ᱠᱷᱚᱱᱮ ᱥᱟᱡᱟᱜ ᱠᱟᱱᱟ ᱥᱮ, ᱥᱟᱹᱨᱤᱧ ᱞᱟᱹᱭ ᱫᱟ ᱱᱮ᱾ ᱟᱫᱚ ᱱᱤ ᱡᱟᱞᱟᱭ ᱫᱚ ᱠᱳᱱᱳ ᱦᱳᱭ ᱯᱷᱳᱭ ᱥᱟᱡᱟᱜ ᱠᱟᱱᱟ, ᱱᱩᱭ ᱥᱟᱵ ᱟᱹᱧᱟᱭ, ᱛᱚᱵᱮ ᱮᱠᱞᱟ ᱛᱮᱜᱮ ᱤᱧ ᱥᱟᱵ ᱡᱚᱝ ᱢᱟᱱᱮ ᱤᱧ ᱫᱚ ᱵᱟᱹᱧ ᱥᱟᱵ ᱟᱠᱟᱫ ᱢᱮ, ᱦᱮᱸ? ᱤᱧ ᱫᱚ ᱵᱟᱹᱧ ᱥᱟᱵ ᱟᱠᱟᱫ ᱢᱮ, ᱞᱟᱹᱭ ᱢᱮ ᱱᱚᱰᱮ᱾ ᱠᱷᱟᱹᱞᱤ ᱞᱟᱛᱟᱨ, ᱦᱮᱸ? ᱵᱟᱭ ᱪᱚᱸᱫᱟ ᱦᱚᱪᱚ ᱢᱮ᱾ ᱦᱚᱸ᱾ ᱪᱟᱞᱟᱜ ᱟᱹᱧ᱾ ᱢᱟᱞᱟ ᱫᱚ ᱵᱟᱢ ᱦᱚᱨᱚᱜ ᱞᱮᱫᱟ? ᱦᱚᱨᱚᱜ ᱢᱮ᱾ ᱟᱨ ᱱᱤᱛᱚᱜ 7:45 ᱵᱟᱡᱟᱜ ᱠᱟᱱᱟ ᱟᱨ ᱱᱚᱛᱮ ᱨᱮ ᱯᱩᱨᱟᱹ ᱫᱟᱜ ᱮᱫᱟ ᱟᱞᱮ ᱥᱮᱱ ᱢᱟ᱾ ᱵᱮᱥᱤ ᱫᱚ ᱵᱟᱝ ᱜᱮ, ᱠᱟᱹᱡ ᱠᱟᱹᱡ ᱡᱚᱨᱚᱭᱮᱫᱟ᱾ ᱞᱟᱹᱭᱟ ᱠᱤ ᱮᱠᱞᱟ ᱜᱮ ᱪᱟᱞᱟᱜ ᱵᱮᱱ ᱫᱩ᱾ ᱟᱨ ᱪᱮᱫ ᱞᱮᱠᱟ ᱧᱮᱞᱚᱜ ᱠᱟᱱᱟ? ᱟᱨᱮ ᱱᱟᱹᱠᱤᱡ ᱜᱮᱥᱮ ᱵᱟᱝ ᱜᱟᱱᱚᱜ ᱛᱤᱧᱟ ᱵᱮᱥᱤ, ᱥᱟᱹᱨᱤ ᱥᱟᱹᱨᱤᱧ ᱞᱟᱹᱭᱫᱟ᱾ ᱪᱤᱠᱟᱹᱭᱮᱱᱟ ᱪᱷᱟᱛᱟ ᱟᱛᱮ ᱫᱟᱫᱟ, ᱦᱮᱸ? ᱫᱟᱜᱮᱫ ᱠᱷᱟᱱ ᱫᱚ ᱪᱷᱟᱛᱟ ᱟᱛᱮ ᱫᱚ ᱵᱟᱢ ᱪᱟᱞᱟᱜᱼᱟ? ᱢᱮ ᱯᱮᱲᱟ ᱠᱟᱱᱟᱢ ᱞᱟᱹᱭ ᱟᱠᱟᱫ ᱢᱮ᱾ ᱪᱟᱞᱟᱜᱼᱟ? ᱦᱮᱸ? ᱟᱨ ᱥᱤᱧ ᱠᱟᱜ ᱢᱮ᱾ ᱦᱟᱱᱛᱮ ᱜᱚᱴᱟ ᱯᱮ ᱥᱤᱧ ᱯᱮ᱾ ᱚᱱᱛᱮ ᱜᱚᱴᱟ ᱥᱤᱧ ᱜᱮᱭᱟ ᱥᱮ ᱵᱟᱝ? ᱦᱮᱸ, ᱦᱮᱸ᱾ ᱥᱤᱧ ᱜᱮᱭᱟ, ᱫᱩ ᱧᱮᱞ ᱠᱟᱜ ᱢᱮ ᱢᱤᱫ ᱫᱷᱟᱣ᱾ ᱦᱮᱸ, ᱦᱮᱸ᱾ ᱧᱮᱞ ᱠᱷᱟᱱ ᱛᱮᱜᱮ᱾ ᱮ, ᱠᱟᱹᱡ ᱛᱟᱞᱟᱝ ᱭᱟ, ᱠᱟᱹᱡ ᱛᱟᱞᱟᱝ᱾ ᱵᱟᱥ, ᱵᱟᱥ, ᱵᱟᱥ᱾ ᱪᱮᱫ ᱟᱢ, ᱪᱮᱫ ᱮᱢ ᱮᱢᱚᱜ ᱠᱟᱱᱟ ᱭᱟ? ᱧᱮᱞ ᱢᱮ᱾ ᱦᱮᱸ? ᱧᱮᱞ ᱢᱮ ᱢᱟ᱾ ᱟᱪᱪᱷᱟ᱾ ᱵᱮᱥ ᱫᱷᱟᱨᱟ ᱮᱢᱟ ᱠᱚᱢᱮ ᱡᱚᱛᱚ ᱦᱚᱲ᱾ ᱮᱭ, ᱡᱚᱢ ᱫᱟᱲᱮᱭᱟᱜ ᱟᱢ ᱥᱮ ᱵᱟᱝ ᱜᱮ? ᱦᱳᱭᱛᱚ᱾ ᱟᱹᱰᱤ ᱠᱚᱢ ᱵᱟᱯᱞᱟ ᱚᱲᱟᱜ ᱨᱮᱜᱮ ᱱᱚᱝᱠᱟ ᱦᱩᱭᱩᱜᱼᱟ ᱠᱤ ᱦᱮᱡ ᱥᱚᱸᱜᱮ ᱫᱟᱠᱟ ᱠᱚ ᱮᱢᱚᱜᱼᱟ, ᱞᱮᱠᱤᱱ ᱱᱚᱰᱮ ᱫᱚ ᱦᱮᱡ ᱥᱚᱸᱜᱮ ᱫᱟᱠᱟ ᱞᱮ ᱡᱚᱢ ᱮᱫᱟ᱾ ᱟᱨ ᱪᱮᱫ ᱤᱧ ᱢᱮᱛᱟ ᱯᱮ ᱛᱟᱵᱚᱱᱟ, ᱧᱮᱞ ᱛᱟᱵᱚᱱ ᱯᱮ ᱟᱯᱮ ᱜᱮ ᱠᱤ ᱪᱮᱫ ᱪᱮᱫ ᱟᱭᱴᱮᱢ ᱠᱚ ᱢᱮᱱᱟᱜᱼᱟ᱾ ᱟᱨ ᱤᱧ ᱥᱟᱶᱛᱮ ᱢᱮᱱᱟᱭᱟ ᱚᱱᱛᱮ ᱨᱮ ᱢᱚᱝᱜᱚᱞ᱾ ᱦᱟᱭ ᱠᱚ ᱛᱟᱞᱟᱝ ᱢᱮ, ᱦᱟᱭ᱾ ᱡᱚᱢ ᱦᱩᱭ ᱞᱮᱱ ᱜᱮ ᱞᱟᱦᱟ᱾ ᱱᱚᱛᱮ ᱨᱮ ᱫᱟᱠᱟ ᱢᱮᱱᱟᱜᱼᱟ, ᱱᱚᱛᱮ ᱨᱮ ᱯᱳᱞᱴᱨᱤ ᱡᱤᱞ ᱢᱮᱱᱟᱜᱼᱟ, ᱪᱟᱴᱱᱤ ᱢᱮᱱᱟᱜᱼᱟ, ᱱᱚᱛᱮ ᱨᱮ ᱥᱚᱵᱽᱡᱤ ᱢᱮᱱᱟᱜᱼᱟ, ᱱᱚᱛᱮ ᱨᱮ ᱫᱟᱠᱟ ᱢᱮᱱᱟᱜᱼᱟ, ᱫᱟᱹᱞ ᱢᱮᱱᱟᱜᱼᱟ, ᱱᱚᱛᱮ ᱨᱮ ᱫᱟᱜ ᱢᱮᱱᱟᱜᱼᱟ᱾ morning. ᱚᱲᱟᱜ ᱨᱮ ᱪᱮᱫ ᱠᱷᱟᱹᱛᱤᱨ ᱵᱟᱭ ᱡᱚᱢᱟᱭ? ᱪᱮᱫ ᱠᱚ ᱢᱮᱱᱟ? ᱛᱚ ᱵᱟᱡᱟᱨ ᱪᱟᱞᱟᱣ ᱦᱩᱭ ᱞᱮᱱ ᱛᱟᱦᱮᱱᱟ, ᱟᱨ ᱠᱟᱹᱡ ᱠᱟᱹᱢᱤ ᱛᱟᱦᱮᱸ ᱠᱟᱱᱟ, ᱠᱟᱹᱡ ᱢᱮᱰᱤᱠᱮᱞ ᱥᱟᱢᱟᱱ ᱦᱟᱛᱟᱣ ᱦᱩᱭ ᱞᱮᱱ ᱛᱟᱦᱮᱱᱟ᱾ ᱟᱨ ᱛᱚ ᱱᱤᱛᱚᱜ ᱢᱤᱫᱴᱟᱝ ᱰᱷᱟᱵᱟ ᱱᱟᱣᱟ ᱜᱮᱠᱚ ᱠᱷᱩᱞᱟᱹᱣ ᱟᱠᱟᱫᱼᱟ ᱨᱳᱰ ᱫᱷᱟᱨᱮ ᱨᱮ, ᱢᱟᱱᱮ ᱟᱞᱮ ᱪᱟᱠᱩᱞᱤᱭᱟᱹ ᱪᱟᱞᱟᱜ ᱮᱨᱤᱭᱟ ᱨᱮ, ᱢᱤᱫᱴᱟᱝ ᱵᱷᱟᱹᱜᱤ ᱧᱚᱜᱟᱜ ᱜᱮ᱾ ᱛᱚ ᱚᱸᱰᱮ ᱜᱮ ᱱᱟᱥᱛᱟ ᱦᱩᱭᱩᱜ ᱠᱟᱱᱟ, ᱪᱤᱠᱟᱹᱛᱮ ᱢᱟᱨᱠᱮᱴ ᱨᱮ ᱛᱤᱸᱜᱩ ᱵᱮᱥᱤ ᱵᱟᱝ ᱥᱟᱱᱟ ᱠᱟᱱᱟ᱾ ᱟᱨ ᱢᱮᱰᱤᱠᱮᱞ ᱨᱮᱭᱟᱜ ᱥᱟᱢᱟᱱ ᱛᱟᱦᱮᱸ ᱠᱟᱱ ᱛᱟᱦᱮᱱᱟ, ᱟᱨ ᱯᱷᱮᱱ ᱤᱧ ᱢᱚᱱᱮᱭᱮᱫ ᱛᱟᱦᱮᱱᱟ ᱦᱟᱛᱟᱣ, ᱥᱤᱞᱤᱝ ᱯᱷᱮᱱ, ᱛᱚ ᱫᱚᱠᱟᱱ ᱠᱚ ᱡᱚᱛᱚ ᱵᱚᱱᱫᱚ ᱜᱮᱭᱟ, ᱛᱚ ᱵᱟᱹᱧ ᱦᱟᱛᱟᱣ ᱞᱮᱜᱼᱟ᱾ ᱛᱚ ᱪᱮᱫ ᱦᱚᱸ ᱵᱟᱝ ᱜᱮ, ᱠᱟᱹᱡ ᱡᱚᱢ ᱵᱟᱲᱟ ᱠᱟᱛᱮ ᱚᱲᱟᱜ ᱨᱩᱣᱟᱹᱲ ᱦᱩᱭᱩᱜᱼᱟ᱾ ᱤᱧ ᱢᱚᱱᱮᱭᱮᱫ ᱛᱟᱦᱮᱱᱟ ᱠᱤ ᱢᱤᱫ ᱫᱤᱱ ᱪᱷᱟᱰᱟ ᱢᱤᱫ ᱫᱤᱱ ᱠᱟᱛᱮ ᱵᱷᱤᱰᱤᱭᱳᱧ ᱟᱯᱞᱳᱰᱟ, ᱞᱮᱠᱤᱱ ᱦᱚᱞᱟ ᱱᱩᱱᱟᱹᱜ ᱤᱧ ᱡᱟᱹᱯᱤᱫ ᱜᱚᱫ ᱠᱟᱱᱟ᱾ ᱟᱨ ᱫᱤᱱ ᱵᱮᱲᱟ ᱨᱮᱦᱚᱸ ᱠᱨᱤᱠᱮᱴ ᱫᱚᱢᱮᱧ ᱠᱷᱮᱞ ᱞᱮᱫ ᱛᱟᱦᱮᱱᱟ, ᱟᱨ ᱧᱤᱫᱟᱹ ᱦᱚᱸ ᱵᱟᱯᱞᱟ ᱚᱲᱟᱜ ᱨᱮ ᱪᱟᱞᱟᱣ ᱦᱩᱭ ᱞᱮᱱ ᱛᱟᱦᱮᱱᱟ᱾ ᱢᱟᱱᱮ ᱜᱷᱟᱹᱲᱤᱡ ᱧᱚᱜ ᱵᱮᱸᱜᱮᱫ ᱦᱩᱭ ᱞᱮᱱ ᱛᱟᱦᱮᱱᱟ, ᱛᱚ ᱮᱥᱮᱧ ᱡᱟᱹᱯᱤᱫ ᱜᱚᱫ ᱠᱟᱱᱟ ᱮᱠᱫᱚᱢ 8ᱴᱟ 9ᱴᱟ ᱨᱤᱧ ᱵᱮᱨᱮᱫ ᱠᱟᱱᱟ, ᱛᱚ ᱛᱤᱨᱮ ᱮᱰᱤᱴ ᱛᱮᱢ ᱟᱲᱟᱜᱟᱢ, ᱛᱚ ᱚᱱᱟ ᱠᱷᱟᱹᱛᱤᱨ ᱛᱮ ᱵᱟᱹᱧ ᱟᱲᱟᱜ ᱞᱮᱫᱟ ᱛᱮᱦᱮᱧ ᱫᱚ᱾ ᱟᱹᱵᱤᱱ ᱪᱟᱞᱟᱣ ᱥᱮ ᱟᱹᱵᱤᱱ ᱵᱮᱱᱟᱣ ᱞᱟᱹᱜᱤᱫ ᱛᱮ ᱵᱟᱨᱥᱤᱧ ᱥᱮ ᱯᱮ ᱢᱟᱦᱟ ᱜᱟᱹᱰᱤ ᱵᱟᱹᱵᱤᱱ ᱩᱰᱩᱠ ᱞᱮᱫ ᱛᱟᱦᱮᱱᱟ ᱟᱹᱵᱤᱱᱟᱜ ᱜᱟᱹᱰᱤ᱾ ᱵᱟᱨᱥᱤᱧ ᱠᱚᱫᱚ ᱟᱹᱰᱤ ᱫᱤᱱ ᱜᱮ ᱛᱟᱦᱮᱸ ᱠᱟᱱ ᱛᱟᱦᱮᱱᱟ᱾ ᱟᱹᱞᱤᱧ ᱧᱮᱞᱮᱫ ᱟᱹᱞᱤᱧ ᱥᱮ, ᱧᱮᱞᱮᱫ ᱟᱹᱞᱤᱧ ᱥᱮ᱾ ᱟᱹᱞᱤᱧ ᱥᱚᱢᱟᱱ ᱚᱱᱟ ᱢᱟᱱᱮ ᱪᱮᱫ ᱞᱮᱠᱟ? ᱴᱤᱯ ᱰᱮᱥ ᱦᱚᱥᱯᱤᱴᱟᱞ᱾ ᱦᱳᱭ, ᱦᱳᱭ, ᱦᱳᱭ᱾ ᱟᱹᱵᱤᱱᱟᱜ ᱵᱟᱯᱞᱟ ᱨᱮ ᱦᱮᱡ ᱦᱩᱭ ᱞᱮᱱᱟ, ᱴᱷᱤᱠ ᱜᱮᱭᱟ? ᱚᱱᱟ ᱵᱟᱹᱞᱤᱧ ᱴᱷᱤᱠᱟᱹ, ᱞᱮᱠᱤᱱ ᱤᱭᱟᱹ ᱩᱱᱤ ᱢᱚᱴᱟ ᱧᱚᱜ ᱦᱳᱭ, ᱦᱳᱭ, ᱦᱮᱡ ᱟᱠᱟᱱᱟᱭ, ᱦᱮᱡ ᱟᱠᱟᱱᱟᱭ᱾ ᱪᱟᱞᱟᱣ, ᱪᱟᱞᱟᱣ, ᱟᱫᱚ ᱞᱟᱹᱭᱮᱫ ᱛᱟᱦᱮᱱᱟ, ᱦᱳᱭ, ᱦᱮᱡ ᱟᱠᱟᱱᱟ, ᱞᱟᱹᱭᱟ ᱪᱟᱞᱟᱜ ᱟᱞᱟᱝ ᱚᱸᱰᱮ ᱞᱟᱹᱭᱟ᱾ ᱟᱪᱪᱷᱟ, ᱪᱚ ᱛᱚᱵᱮ ᱟᱞᱮ ᱚᱲᱟᱜ ᱪᱟᱞᱟᱜ ᱟᱹᱞᱤᱧ ᱦᱟᱸᱜ᱾ ᱡᱚᱛᱚ ᱵᱟᱝ, ᱟᱹᱵᱤᱱ ᱱᱚᱰᱮ ᱠᱟᱹᱴᱤᱡ ᱵᱷᱤᱰᱤᱭᱳ ᱵᱮᱱᱟᱣ ᱵᱤᱱ᱾ ᱦᱮᱸ, ᱚᱠᱟᱨᱮ? ᱵᱞᱚᱜ ᱠᱟᱹᱴᱤᱡ ᱵᱮᱱᱟᱣ ᱵᱤᱱ᱾ ᱱᱚᱰᱮᱱᱟᱜ ᱢᱟ ᱢᱮᱱᱟᱜ ᱜᱮᱭᱟ, ᱞᱮᱠᱤᱱ ᱛᱮᱦᱮᱧ ᱟᱲᱟᱜ ᱦᱚᱞᱟ ᱵᱟᱹᱞᱤᱧ ᱟᱲᱟᱜ ᱫᱟᱲᱮᱭᱟᱜ ᱛᱟᱦᱮᱸᱫ᱾ ᱵᱟᱝ, ᱟᱞᱮ ᱠᱚ ᱟᱵᱚᱱᱟᱜ ᱠᱚ᱾ ᱮᱠᱫᱚᱢ, ᱮᱠᱫᱚᱢ᱾ ᱱᱤᱛᱚᱜ ᱜᱮ ᱵᱟᱡᱟᱨ ᱠᱷᱚᱱ ᱨᱩᱣᱟᱹᱲ ᱦᱩᱭᱱᱟ, ᱟᱨ ᱚᱱᱠᱟ ᱜᱮ ᱟᱹᱰᱤ ᱜᱟᱱ ᱟᱵᱚᱨᱮᱱ ᱥᱟᱵᱥᱠᱨᱟᱭᱵᱟᱨ ᱠᱚᱠᱚ ᱧᱟᱢ ᱟᱠᱟᱫᱟ, ᱛᱚ ᱟᱹᱰᱤ ᱜᱮ ᱨᱟᱹᱥᱠᱟᱹ ᱵᱩᱡᱷᱟᱹᱜᱼᱟ᱾ ᱥᱟᱹᱨᱤ ᱠᱟᱛᱷᱟ ᱞᱤᱧ ᱞᱟᱹᱭᱫᱟ, ᱡᱩᱫᱤ ᱥᱟᱺᱜᱤᱧ ᱠᱷᱚᱱ ᱱᱚᱝᱠᱟ ᱵᱚᱱ ᱧᱟᱯᱟᱢᱟ ᱥᱮ, ᱟᱹᱰᱤ ᱜᱮ ᱵᱷᱟᱹᱜᱤᱧ ᱵᱩᱡᱷᱟᱹᱣᱟ᱾ ᱮᱠᱪᱩᱭᱮᱞᱤ ᱟᱹᱵᱤᱱ ᱠᱷᱟᱹᱛᱤᱨ ᱛᱮᱜᱮ ᱦᱮᱡ ᱦᱩᱭ ᱠᱟᱱᱟ ᱟᱹᱛᱩ ᱠᱷᱚᱱ ᱫᱚ᱾ ᱟᱨ ᱢᱟᱱᱟ ᱢᱟᱱᱟ ᱠᱚᱫᱚ ᱟᱞᱮᱭᱟᱜ ᱠᱚᱫᱚ ᱨᱟᱹᱥᱠᱟᱹ ᱫᱚ ᱵᱟᱹᱪᱩᱜ ᱠᱟᱜᱼᱟ᱾ ᱟᱪᱪᱷᱟ, ᱟᱪᱪᱷᱟ᱾ ᱟᱹᱵᱤᱱ ᱵᱟᱲᱟᱭ ᱠᱮᱫ ᱞᱤᱧ ᱡᱮ ᱱᱚᱰᱮ ᱟᱹᱵᱤᱱ ᱟᱹᱛᱩ ᱫᱤᱥᱚᱢ ᱠᱟᱱᱟ᱾ ᱟᱪᱪᱷᱟ, ᱟᱪᱪᱷᱟ, ᱦᱳᱭ᱾ ᱴᱷᱤᱠ ᱜᱮᱭᱟ, ᱟᱯᱮ ᱟᱞᱮ ᱚᱲᱟᱜ ᱪᱟᱞᱟᱜ ᱛᱟᱵᱚᱱ ᱯᱮ, ᱡᱚᱛᱚ ᱦᱚᱲ ᱜᱮᱵᱚᱱ ᱪᱟᱞᱟᱜᱼᱟ᱾ ᱦᱮᱸ, ᱪᱟᱞᱟᱜ ᱟᱵᱚᱱ, ᱪᱟᱞᱟᱜ ᱟᱵᱚᱱ, ᱪᱟᱞᱟᱜ ᱟᱵᱚᱱ, ᱪᱟᱞᱟᱜ ᱟᱵᱚᱱ᱾ ᱟᱫᱚ ᱱᱚᱰᱮ ᱜᱮ ᱛᱤᱱᱟᱹᱜ ᱜᱷᱟᱹᱲᱤᱡᱚᱜ ᱠᱟᱱᱟ? ᱵᱟᱠᱷᱟᱱ ᱵᱚᱱ ᱪᱟᱞᱟᱜᱼᱟ ᱡᱚᱢ ᱮᱫᱟ᱾ ᱟᱪᱪᱷᱟ, ᱴᱷᱤᱠ ᱜᱮᱭᱟ, ᱪᱟᱞᱟᱜ ᱟᱵᱚᱱ᱾ ᱯᱩᱨᱟᱹ ᱢᱩᱪᱟᱹᱫ ᱚᱲᱟᱜ ᱠᱟᱱᱟ, ᱚᱠᱚᱭ ᱡᱟᱦᱟᱸ ᱛᱤᱱᱟᱹᱜ ᱟᱹᱞᱤᱧ ᱞᱤᱧ ᱪᱟᱞᱟᱜᱼᱟ᱾ ᱟᱹᱞᱤᱧ ᱞᱤᱧ ᱧᱮᱞ ᱠᱟᱜᱼᱟ, ᱵᱟᱯᱞᱟ ᱨᱮ ᱪᱟᱞᱟᱣ ᱦᱩᱭ ᱞᱮᱱ ᱫᱚ᱾ ᱟᱹᱞᱤᱧ ᱞᱤᱧ ᱪᱟᱞᱟᱜᱼᱟ᱾ ᱦᱳᱭ, ᱟᱹᱞᱤᱧ ᱞᱤᱧ ᱪᱟᱞᱟᱜᱼᱟ᱾ ᱱᱟᱢᱵᱟᱨ ᱢᱟ ᱢᱮᱱᱟᱜ ᱠᱟᱫᱟ, ᱯᱷᱳᱱ ᱵᱤᱱ ᱦᱟᱸᱜ᱾ ᱦᱳᱭ, ᱱᱟᱢᱵᱟᱨ ᱢᱮᱱᱟᱜ ᱜᱮᱭᱟ᱾ ᱛᱚ, ᱱᱚᱣᱟ ᱡᱟᱦᱟᱸ ᱵᱷᱤᱰᱤᱭᱳ ᱯᱮ ᱧᱮᱞ ᱠᱮᱜᱼᱟ, ᱱᱚᱣᱟ ᱫᱚ ᱦᱚᱞᱟᱱᱟᱜ ᱠᱟᱱᱟ᱾ ᱟᱨ ᱦᱚᱞᱟ ᱟᱹᱰᱤ ᱜᱟᱱ ᱜᱮ ᱱᱚᱰᱮ ᱢᱟᱱᱟ ᱮᱢᱟᱜ ᱠᱚ ᱦᱮᱡ ᱞᱮᱱ ᱛᱟᱦᱮᱱᱟ᱾ ᱛᱚ, ᱚᱱᱟ ᱥᱩᱨ ᱥᱩᱯᱩᱨ ᱨᱮᱱ ᱟᱛᱳ ᱨᱮᱱ ᱠᱚᱦᱚᱸ ᱠᱚ ᱦᱮᱡ ᱞᱮᱱ ᱛᱟᱦᱮᱱᱟ, ᱡᱚ ᱠᱤ ᱤᱧ ᱨᱮᱱ ᱥᱟᱵᱥᱠᱨᱟᱭᱵᱟᱨ ᱠᱟᱱ ᱛᱟᱦᱮᱱᱟ ᱠᱚ᱾ ᱛᱚ ᱡᱚᱠᱷᱚᱱᱤᱧ ᱦᱤᱡᱩᱜ ᱠᱟᱱ ᱛᱟᱦᱮᱱᱟ ᱪᱟᱠᱩᱞᱤᱭᱟᱹ ᱠᱷᱚᱱ, ᱛᱚ ᱚᱱᱟ ᱫᱚ ᱠᱩᱞᱦᱤ ᱢᱩᱪᱟᱹᱫ ᱨᱮ ᱢᱮᱱᱟᱜ ᱫᱚ, ᱚᱱᱠᱟ ᱛᱮᱜᱮ ᱞᱮ ᱦᱤᱡᱩᱜᱼᱟ᱾ ᱛᱚ ᱟᱹᱰᱤ ᱜᱟᱱ ᱠᱚ ᱧᱟᱢ ᱠᱤᱫᱤᱧᱟ, ᱚᱸᱰᱮ ᱠᱚ ᱮᱱᱮᱡᱮᱫ ᱛᱟᱦᱮᱱᱟ᱾ ᱛᱚ ᱛᱤᱸᱜᱩᱭᱮᱱᱟᱹᱧ, ᱪᱤᱠᱟᱹᱛᱮ ᱦᱚᱨ ᱛᱮ ᱯᱟᱨᱚᱢ ᱵᱟᱝ ᱜᱟᱱᱚᱜ ᱠᱟᱱ ᱛᱟᱦᱮᱱᱟ᱾ ᱛᱚ ᱠᱚ ᱢᱮᱛᱟᱫᱤᱧᱟ, "ᱫᱟᱫᱟ, ᱱᱚᱝᱠᱟ ᱱᱚᱝᱠᱟ ᱛᱚ ᱟᱢ ᱜᱟᱛᱮ ᱞᱮ ᱠᱟᱱᱟ᱾" ᱛᱚ ᱟᱹᱰᱤ ᱨᱟᱹᱥᱠᱟᱹ ᱵᱩᱡᱷᱟᱹᱜᱼᱟ ᱱᱚᱝᱠᱟ᱾ ᱤᱱᱟᱹ ᱯᱚᱨᱮ ᱩᱱᱠᱩ ᱚᱲᱟᱜ ᱠᱚ ᱦᱮᱡ ᱮᱱᱟ, ᱚᱲᱟᱜ ᱦᱮᱡ ᱠᱟᱛᱮ ᱠᱟᱹᱡ ᱢᱮᱱᱴᱮᱱᱮᱱᱥ ᱨᱮ ᱴᱟᱭᱤᱢ ᱞᱟᱜᱟᱣ ᱮᱱᱟ, ᱢᱟᱱᱮ ᱠᱤ ᱪᱮᱫ ᱞᱮᱠᱟ, ᱤᱧ ᱫᱚᱠᱟᱱ ᱠᱚᱧ ᱪᱟᱞᱟᱣ ᱞᱮᱱᱟ, ᱢᱚᱱᱮᱭᱮᱫ ᱛᱟᱦᱮᱱᱟᱹᱧ ᱠᱤ ᱴᱷᱟᱱᱰᱟ ᱠᱚᱧ ᱟᱹᱜᱩᱭᱟ, ᱞᱮᱠᱤᱱ ᱱᱚᱣᱟ ᱥᱩᱨ ᱥᱩᱯᱩᱨ ᱫᱚᱠᱟᱱ ᱨᱮ ᱥᱮ ᱥᱮᱬᱟ ᱜᱮ ᱵᱟᱝ ᱛᱟᱦᱮᱸ ᱠᱟᱱ ᱛᱟᱦᱮᱱᱟ᱾ ᱛᱚ ᱨᱟᱥᱱᱟ ᱫᱟᱜ ᱦᱩᱭᱱᱟ, ᱯᱷᱤᱨ ᱟᱹᱰᱤᱜᱟᱱ ᱠᱚᱫᱚ ᱦᱟᱺᱰᱤ ᱠᱚ ᱧᱩ ᱠᱮᱜᱼᱟ, ᱚᱵভিᱭᱟᱥᱞᱤ ᱡᱚᱛᱚ ᱫᱷᱟᱨᱟ ᱜᱮ᱾ ᱦᱮᱸ, ᱛᱚ ᱚᱱᱟ ᱠᱷᱟᱹᱛᱤᱨ ᱛᱮ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜᱼᱟ᱾ ᱟᱨ ᱟᱹᱰᱤ ᱵᱷᱟᱹᱜᱤ ᱵᱩᱡᱷᱟᱹᱣ ᱮᱱᱟ ᱠᱤ ᱟᱵᱚ ᱵᱟᱦᱨᱮ ᱨᱮ ᱩᱱᱟᱹᱜ ᱟᱵᱚᱨᱮᱱ ᱥᱟᱵᱥᱠᱨᱟᱭᱵᱟᱨ ᱠᱚ ᱢᱮᱱᱟᱜ ᱯᱮ ᱛᱟᱵᱚᱱᱟ ᱟᱨ ᱯᱮ ᱨᱚᱲ ᱟᱹᱫᱤᱧᱟ, ᱛᱚ ᱚᱱᱟᱜᱮ ᱟᱹᱰᱤ ᱠᱩᱥᱤᱧ ᱵᱩᱡᱷᱟᱹᱣᱟ ᱤᱧ ᱫᱚ᱾ ᱛᱚᱧ ᱟᱥᱟᱭᱟᱹᱧ ᱠᱤ ᱦᱟᱨᱮᱠ ᱡᱟᱭᱜᱟ ᱨᱮᱵᱚᱱ ᱧᱟᱢᱚᱜ ᱢᱟ, ᱨᱟᱹᱥᱠᱟᱹ ᱦᱚᱸ ᱵᱩᱡᱷᱟᱹᱜᱼᱟ᱾ ᱟᱨ ᱡᱚᱛᱚ ᱠᱤᱪᱷᱩ ᱱᱟᱯᱟᱭ ᱜᱮ᱾ ᱡᱩᱫᱤ ᱵᱷᱤᱰᱤᱭᱳ ᱯᱮ ᱠᱩᱥᱤᱭᱟᱜ ᱛᱤᱧᱟᱹ, ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨ ᱵᱟᱫ ᱵᱟᱹᱠᱤ ᱡᱚᱛᱚ ᱱᱟᱯᱟᱭ ᱜᱮ᱾ ᱛᱮᱦᱮᱧ ᱢᱤᱫᱴᱟᱝ ᱠᱟᱹᱢᱤ ᱢᱮᱱᱟᱜᱼᱟ, ᱠᱟᱹᱢᱤ ᱫᱚ ᱞᱟᱹᱭᱟᱹᱧ ᱠᱤ ᱱᱚᱣᱟ ᱡᱟᱦᱟᱸ ᱪᱷᱟᱹᱛ ᱢᱮᱱᱟᱜᱼᱟ ᱥᱮ, ᱟᱹᱰᱤ ᱠᱷᱟᱨᱟᱯ ᱜᱮ ᱧᱮᱞᱚᱜ ᱠᱟᱱᱟ᱾ ᱛᱚ ᱢᱤᱫᱴᱟᱝ ᱯᱞᱟᱥᱴᱤᱠ ᱤᱧ ᱦᱟᱛᱟᱣ ᱠᱟᱛᱮ ᱱᱚᱰᱮᱧ ᱞᱟᱜᱟᱣ ᱜᱚᱫ ᱠᱟᱜᱼᱟ᱾